ᱱᱤᱭᱟᱹ ᱛᱟᱭᱱᱚᱢ ᱫᱚ ᱟᱸᱡᱚᱢᱟᱯᱮ ᱛᱷᱩᱛᱤ, ᱟᱹᱫᱤᱵᱟᱹᱥᱤ ᱡᱩᱣᱟᱹᱱ ᱠᱚᱴᱷᱮᱱ ᱡᱩᱜᱽ ᱫᱤᱦᱤᱲᱤ ᱞᱮᱠᱟᱛᱮ ᱵᱤᱨᱥᱟᱹ ᱢᱩᱱᱰᱟ᱾ ᱛᱷᱩᱛᱤᱭᱮᱫᱟᱭ ᱯᱩᱨᱱᱚ ᱪᱚᱱᱫᱨᱚ ᱥᱚᱨᱮᱱ᱾ ᱵᱷᱟᱨᱚᱛ ᱨᱮᱱᱟᱜ ᱯᱷᱩᱨᱜᱟᱹᱞ ᱞᱟᱲᱟᱣᱱᱟ ᱨᱮ ᱡᱟᱦᱟᱸᱭ ᱠᱚ ᱫᱤᱥᱚᱢ ᱞᱟᱹᱜᱤᱫ, ᱡᱟᱹᱛᱤ ᱞᱟᱹᱜᱤᱫ ᱡᱤᱣᱤ ᱠᱚ ᱛᱮᱸᱜᱮᱱ ᱟᱠᱟᱫᱟ, ᱩᱱᱠᱩ ᱛᱟᱞᱟᱨᱮ ᱵᱤᱨᱥᱟᱹ ᱢᱩᱱᱰᱟᱹᱣᱟᱜ ᱧᱩᱛᱩᱢ ᱫᱚ ᱥᱮᱛᱟᱜ ᱵᱮᱲᱟ ᱨᱟᱠᱟᱵ ᱚᱱᱟ ᱥᱤᱸᱫᱩᱨ ᱟᱦᱞᱟᱛᱮ ᱱᱟᱜᱟᱢ ᱥᱟᱠᱟᱢ ᱨᱮ ᱚᱞ ᱟᱠᱟᱱᱟ᱾ 1757 ᱯᱚᱞᱟᱥᱤ ᱨᱮᱱᱟᱜ ᱞᱟᱹᱲᱦᱟᱹᱭ ᱨᱮ ᱱᱚᱵᱟᱵ ᱥᱤᱨᱟᱡᱩᱫᱽᱫᱳᱞᱞᱟ ᱤᱝᱨᱮᱡᱽ ᱠᱚᱴᱷᱮᱱᱮ ᱦᱟᱨᱟᱣᱮᱱ ᱦᱤᱞᱳᱜ ᱠᱷᱚᱱ ᱜᱮ ᱵᱷᱟᱨᱚᱛ ᱨᱮᱱᱟᱜ ᱟᱡᱟᱫᱤ ᱫᱚ ᱜᱟᱝ ᱱᱟᱹᱭ ᱦᱟᱱᱟ ᱥᱟᱦᱟ ᱨᱮᱱᱟᱜ ᱩᱞ ᱵᱟᱜᱟᱱ ᱯᱚᱪᱷᱤᱢ ᱱᱟᱠᱷᱟ ᱨᱮ ᱦᱟᱹᱥᱩᱨ ᱮᱱᱟ᱾ ᱵᱷᱟᱨᱚᱛ ᱨᱮᱱᱟᱜ ᱨᱟᱡᱽᱢᱟᱹᱪᱤ ᱦᱟᱢᱮᱴ ᱨᱮᱱᱟᱜ ᱯᱟᱲᱮ ᱫᱚ ᱤᱝᱨᱮᱡᱽ ᱠᱚ ᱱᱚᱰᱮ ᱠᱷᱚᱱ ᱠᱚ ᱮᱛᱚᱦᱚᱵ ᱠᱮᱫᱟ᱾ ᱵᱟᱹᱭ ᱵᱟᱹᱭᱛᱮ ᱟᱭᱢᱟ ᱠᱩᱴᱱᱤᱛᱤᱠ ᱠᱚ ᱛᱟᱞᱟᱛᱮ ᱵᱷᱟᱨᱚᱛ ᱨᱮᱱᱟᱜ ᱵᱟᱫᱥᱟᱦᱤ ᱨᱟᱡᱽ ᱫᱚ ᱟᱠᱚᱣᱟᱜ ᱜᱟᱵᱚᱞ ᱨᱮ 1765 ᱛᱟᱞᱟ ᱛᱮᱜᱮ ᱥᱮᱴᱮᱨ ᱮᱱᱟ᱾ ᱤᱥᱴ ᱤᱱᱰᱤᱭᱟ ᱠᱳᱢᱯᱟᱱᱤ, ᱡᱟᱦᱟᱸᱭ ᱫᱚ ᱵᱟᱹᱱᱤᱡᱽ ᱵᱮᱯᱟᱨ ᱨᱮᱱᱟᱜ ᱵᱷᱮᱥᱛᱮ ᱛᱩᱞᱟᱹ ᱰᱟᱹᱝᱨᱤ ᱥᱟᱵ ᱠᱟᱛᱮ ᱵᱷᱟᱨᱚᱛ ᱨᱮᱠᱚ ᱵᱚᱞᱚ ᱞᱮᱱᱟ, ᱩᱱᱠᱩᱣᱟᱜ ᱛᱤ ᱨᱮᱜᱮ ᱵᱟᱹᱭ ᱵᱟᱹᱭᱛᱮ ᱨᱟᱡᱽ ᱫᱟᱲᱮ ᱫᱚ, ᱥᱟᱥᱚᱱ ᱨᱮᱱᱟᱜ ᱛᱟᱨᱣᱟᱲᱤ ᱫᱚ ᱡᱷᱟᱞᱠᱟᱣ ᱮᱱᱟ᱾ ᱟᱹᱠᱷᱤᱨ ᱥᱮᱫ ᱫᱤᱞᱞᱤ ᱨᱮᱱᱟᱜ ᱢᱩᱜᱷᱚᱞ ᱨᱟᱡᱽ ᱫᱚ ᱵᱷᱟᱭᱫᱤ ᱠᱚᱣᱟᱜ ᱞᱟᱹᱲᱦᱟᱹᱭ ᱠᱷᱟᱹᱛᱤᱨ ᱞᱟᱸᱜᱟ ᱤᱫᱤ ᱞᱮᱱᱟ ᱟᱨ ᱚᱱᱟ ᱨᱮᱱᱟᱜ ᱫᱟᱣ ᱦᱟᱛᱟᱣ ᱠᱟᱛᱮ ᱜᱮ ᱯᱚᱱᱚᱛ ᱨᱮᱱ ᱵᱷᱮᱜᱟᱨ ᱵᱷᱮᱜᱟᱨ ᱨᱟᱯᱟᱡᱽ ᱠᱚᱦᱚᱸ ᱟᱯᱱᱟᱨ ᱞᱮᱠᱟᱛᱮ ᱟᱡᱟᱫᱤ ᱛᱟᱦᱮᱸ ᱨᱮᱱᱟᱜ ᱠᱚ ᱴᱷᱤᱠ ᱨᱤᱠᱟᱹ ᱠᱮᱫᱟ᱾ ᱥᱟᱶᱛᱮ ᱢᱩᱜᱷᱚᱞ ᱨᱟᱡᱽ ᱴᱷᱮᱱ ᱥᱮᱨᱢᱟ ᱯᱩᱨᱟᱹᱣ ᱨᱮᱱᱟᱜ ᱨᱟᱡᱚᱥᱣᱚ ᱮᱢ ᱦᱚᱸᱠᱚ ᱵᱚᱱᱫᱚ ᱠᱮᱫᱟ᱾ ᱱᱚᱝᱠᱟᱱ ᱚᱵᱚᱥᱛᱷᱟ ᱨᱮ ᱵᱟᱫᱥᱟᱦᱟ ᱫᱚ ᱨᱟᱡᱽ ᱠᱚᱨᱢᱚᱪᱟᱨᱤ ᱠᱚᱣᱟᱜ ᱵᱮᱛᱚᱱ ᱦᱚᱸ ᱵᱟᱝ ᱮ ᱡᱚᱜᱟᱣ ᱫᱟᱲᱮᱭᱟᱜ ᱠᱟᱱ ᱛᱟᱦᱮᱸᱫ᱾ ᱠᱳᱢᱯᱟᱱᱤ ᱵᱟᱫᱥᱟᱦᱟ ᱵᱟᱹᱲᱤᱡ ᱚᱵᱚᱥᱛᱷᱟ ᱨᱮᱱᱟᱜ ᱫᱟᱣ ᱦᱟᱛᱟᱣ ᱠᱟᱛᱮ ᱜᱮ ᱜᱚᱴᱟ ᱯᱚᱱᱚᱛ ᱨᱮᱜᱮ ᱫᱮᱣᱟᱱᱤ ᱥᱚᱛᱛᱚᱭ ᱦᱟᱛᱟᱣ ᱠᱮᱫᱟ᱾ ᱫᱮᱣᱟᱱᱤ ᱥᱚᱛᱛᱚ ᱧᱟᱢ ᱠᱟᱛᱮ ᱠᱳᱢᱯᱟᱱᱤ ᱫᱚ ᱨᱟᱡᱚᱥᱣᱚ ᱟᱫᱟᱭ ᱨᱮᱱᱟᱜ ᱛᱟᱢᱟᱢ ᱫᱟᱲᱮ ᱟᱡᱟᱜ ᱛᱤᱨᱮ ᱟᱹᱜᱩ ᱠᱮᱫᱟ᱾ ᱵᱟᱹᱭ ᱵᱟᱹᱭᱛᱮ ᱵᱤᱪᱟᱹᱨ ᱵᱮᱵᱚᱥᱛᱷᱟ ᱨᱮᱦᱚᱸ ᱠᱳᱢᱯᱟᱱᱤ ᱫᱚ ᱟᱡ ᱞᱮᱠᱟᱛᱮ ᱥᱟᱯᱲᱟᱣ ᱮ ᱮᱛᱚᱦᱚᱵ ᱠᱮᱫᱟ᱾ ᱱᱚᱝᱠᱟᱛᱮ ᱫᱤᱞᱞᱤ ᱨᱮᱱ ᱵᱟᱫᱥᱟᱦᱟ ᱧᱩᱛᱩᱢ ᱞᱮᱠᱟ ᱨᱟᱡᱽ ᱮ ᱛᱟᱦᱮᱸᱱ ᱨᱮᱦᱚᱸ ᱤᱥᱴ ᱤᱱᱰᱤᱭᱟ ᱠᱳᱢᱯᱟᱱᱤ ᱜᱮ ᱵᱚᱠᱚᱞᱚᱢ ᱛᱮ ᱫᱤᱥᱚᱢ ᱨᱮᱱᱟᱜ ᱨᱟᱡᱽ ᱮ ᱪᱟᱞᱟᱣ ᱤᱫᱤ ᱠᱮᱫᱟ᱾ ᱠᱳᱢᱯᱟᱱᱤ ᱛᱟᱢᱟᱢ ᱯᱚᱱᱚᱛ ᱨᱮᱠᱚ ᱨᱟᱡᱚᱥᱣᱚ ᱟᱹᱫᱟᱹᱭ ᱨᱮᱱᱟᱜ ᱫᱟᱲᱮ ᱧᱟᱢ ᱠᱟᱛᱮ ᱩᱱᱤ ᱫᱚ ᱟᱹᱰᱤ ᱪᱚᱲᱟᱛᱮ ᱠᱷᱟᱡᱽᱱᱟ ᱪᱟᱹᱥᱤ ᱠᱚᱴᱷᱮᱱ ᱠᱷᱚᱱ ᱟᱹᱫᱟᱹᱭ ᱨᱮᱱᱟᱜ ᱮ ᱨᱤᱠᱟᱹ ᱠᱮᱫᱟ᱾ ᱱᱚᱣᱟ ᱠᱷᱟᱹᱛᱤᱨ ᱛᱟᱢᱟᱢ ᱪᱟᱹᱥᱤ ᱠᱚ ᱛᱟᱞᱟ ᱨᱮᱜᱮ ᱟᱹᱰᱤ ᱵᱟᱹᱲᱤᱡ ᱫᱚᱥᱟ ᱥᱮᱴᱮᱨ ᱮᱱᱟ ᱟᱨ ᱱᱚᱰᱮ ᱠᱷᱚᱱ ᱜᱮ ᱠᱳᱢᱯᱟᱱᱤ ᱥᱚᱨᱠᱟᱨ ᱥᱟᱶᱛᱮ ᱪᱟᱹᱥᱤ ᱠᱚᱣᱟᱜ ᱞᱟᱹᱲᱦᱟᱹᱭ ᱫᱚ ᱮᱛᱚᱦᱚᱵ ᱮᱱᱟ᱾ ᱠᱳᱢᱯᱟᱱᱤ ᱥᱚᱨᱠᱟᱨ ᱫᱚ ᱠᱳᱢᱯᱟᱱᱤᱭᱟᱜ ᱢᱩᱱᱟᱹᱯᱷᱟ ᱠᱷᱟᱹᱛᱤᱨ ᱚᱛ ᱦᱟᱥᱟ ᱪᱮᱛᱟᱱ ᱨᱮ ᱟᱨ ᱚᱱᱟ ᱠᱷᱚᱱ ᱨᱟᱡᱚᱥᱣᱚ ᱟᱹᱫᱟᱹᱭ ᱵᱟᱵᱚᱫ ᱛᱮ ᱟᱭᱢᱟ ᱞᱮᱠᱟᱱ ᱱᱤᱛᱤ ᱠᱚᱭ ᱪᱟᱹᱞᱩ ᱠᱮᱫᱟ᱾ ᱡᱮᱞᱮᱠᱟ, 1793 ᱨᱮᱱᱟᱜ ᱪᱤᱨᱚᱥᱛᱷᱟᱭᱤ ᱵᱚᱱᱫᱳᱵᱚᱥᱛᱚ ᱟᱹᱭᱤᱱ ᱪᱟᱹᱞᱩ ᱠᱟᱛᱮ ᱥᱟᱱᱟᱢ ᱦᱟᱥᱟ ᱨᱮᱱᱟᱜ ᱟᱹᱭᱫᱟᱹᱨ ᱫᱚ ᱡᱚᱢᱤᱫᱟᱨᱟᱜ ᱛᱤᱨᱮ ᱪᱟᱞᱟᱣ ᱮᱱᱟ᱾ ᱪᱟᱹᱥᱤ ᱠᱚᱫᱚ ᱨᱟᱭᱚᱛᱤ ᱥᱚᱛᱛᱚ ᱛᱟᱦᱮᱱ ᱠᱟᱱ ᱛᱟᱠᱚ ᱨᱮᱦᱚᱸ ᱡᱚᱢᱤᱫᱟᱨᱟᱜ ᱛᱚᱞ ᱨᱮᱜᱮ ᱠᱚ ᱛᱟᱦᱮᱸᱭᱮᱱᱟ᱾ ᱠᱳᱢᱯᱟᱱᱤ ᱥᱚᱨᱠᱟᱨ ᱫᱚ ᱚᱛ ᱦᱟᱥᱟ ᱠᱷᱚᱱ ᱵᱟᱹᱲᱛᱤ ᱨᱟᱡᱚᱥᱣᱚ ᱟᱹᱫᱟᱹᱭ ᱟᱨ ᱚᱱᱟ ᱱᱤᱛ ᱥᱚᱢᱚᱭ ᱨᱮ ᱧᱟᱢ ᱞᱟᱹᱜᱤᱫ ᱡᱚᱢᱤᱫᱟᱨ ᱟᱨ ᱢᱟᱦᱟᱡᱚᱱ ᱫᱚᱭ ᱵᱮᱱᱟᱣ ᱠᱮᱫ ᱠᱚᱣᱟ᱾ ᱛᱟᱭᱚᱢ ᱫᱟᱨ ᱨᱮ ᱡᱚᱢᱤᱫᱟᱨ ᱠᱚᱣᱟᱜ ᱛᱤ ᱨᱮᱜᱮ ᱵᱤᱪᱟᱹᱨ ᱨᱮᱱᱟᱜ ᱫᱟᱲᱮ ᱦᱚᱸ ᱠᱳᱢᱯᱟᱱᱤ ᱮᱢᱟᱜ ᱠᱚᱣᱟ᱾ ᱡᱚᱢᱤᱫᱟᱨ ᱠᱚᱣᱟᱜ ᱵᱤᱪᱟᱹᱨ ᱨᱮᱱᱟᱜ ᱫᱟᱯᱚᱴ ᱫᱚ ᱟᱨᱦᱚᱸ ᱵᱟᱹᱲᱛᱤ ᱤᱫᱤᱭᱮᱱᱟ᱾ ᱵᱟᱫᱥᱟᱦᱤ ᱟᱢᱚᱞ ᱨᱮ ᱵᱤᱨ ᱫᱤᱥᱚᱢ ᱨᱮᱱᱟᱜ ᱟᱹᱫᱤᱵᱟᱹᱥᱤ ᱦᱚᱲ ᱠᱚᱫᱚ ᱵᱟᱫᱥᱟᱦ ᱥᱮ ᱨᱟᱯᱟᱡᱽ ᱴᱷᱮᱱ ᱠᱷᱟᱡᱽᱱᱟ ᱫᱚ ᱵᱟᱝ ᱠᱚ ᱮᱢᱮᱫ ᱛᱟᱦᱮᱸᱫ᱾ ᱵᱟᱫᱥᱟᱦ ᱢᱟᱱᱟᱣ ᱞᱮᱠᱟᱛᱮ ᱢᱤᱫᱴᱟᱝ ᱧᱩᱛᱩᱢ ᱞᱮᱠᱟ ᱱᱚᱡᱽᱱᱟ ᱠᱚ ᱮᱢᱟᱭ ᱠᱟᱱ ᱛᱟᱦᱮᱸᱫ᱾ ᱵᱤᱨ ᱫᱤᱥᱚᱢ ᱨᱮᱱᱟᱜ ᱫᱮᱣᱟᱱᱤ ᱥᱚᱛᱛᱚ ᱵᱟᱫᱥᱟᱦ ᱴᱷᱮᱱ ᱠᱷᱚᱱ ᱦᱟᱛᱟᱣ ᱠᱟᱛᱮ ᱜᱚᱴᱟ ᱵᱤᱨ ᱮᱞᱟᱠᱟ ᱨᱮᱜᱮ ᱠᱷᱟᱡᱽᱱᱟ ᱨᱮᱱᱟᱜ ᱱᱤᱭᱚᱢᱮ ᱪᱟᱹᱞᱩ ᱠᱮᱫᱟ᱾ ᱠᱳᱢᱯᱟᱱᱤ ᱥᱚᱨᱠᱟᱨ ᱟᱢᱚᱞ ᱨᱮ ᱠᱷᱟᱡᱽᱱᱟ ᱫᱚ ᱴᱟᱠᱟ ᱛᱮ ᱮᱯᱮᱢ ᱪᱟᱹᱞᱩᱭᱮᱱᱟ᱾ ᱟᱹᱫᱤᱵᱟᱹᱥᱤ ᱪᱟᱹᱥᱤ ᱠᱚᱫᱚ ᱥᱚᱨᱠᱟᱨᱟᱜ ᱱᱤᱭᱚᱢ ᱱᱤᱛᱤ ᱠᱚ ᱧᱮᱞ ᱠᱟᱛᱮ ᱠᱚ ᱵᱷᱟᱹᱲᱩᱢᱵᱷᱟᱜ ᱪᱟᱵᱟᱭᱮᱱᱟ᱾ ᱱᱚᱝᱠᱟᱛᱮ ᱠᱳᱢᱯᱟᱱᱤ ᱥᱚᱨᱠᱟᱨ ᱫᱚ ᱟᱡᱟᱜ ᱠᱟᱞᱟ ᱠᱟᱹᱱᱩᱱ ᱪᱟᱹᱞᱩ ᱠᱟᱛᱮ ᱫᱤᱥᱚᱢ ᱨᱮᱱᱟᱜ ᱫᱷᱚᱱ ᱫᱩᱨᱤᱵᱽ ᱩᱡᱟᱹᱲᱮ ᱮᱛᱚᱦᱚᱵ ᱮᱱᱟ᱾ ᱫᱤᱥᱚᱢ ᱨᱮᱱ ᱦᱚᱲ ᱦᱚᱸᱠᱚ ᱠᱟᱹᱣᱞᱟᱹᱣ ᱪᱟᱵᱟᱭᱮᱱᱟ᱾ ᱵᱷᱟᱨᱚᱛ ᱡᱟᱠᱟᱛ ᱨᱮᱱ ᱟᱹᱫᱤᱵᱟᱹᱥᱤ ᱪᱟᱹᱥᱤ ᱠᱚ ᱠᱳᱢᱯᱟᱱᱤ ᱥᱚᱨᱠᱟᱨ ᱵᱤᱨᱩᱫᱽ ᱨᱮ ᱞᱟᱹᱲᱦᱟᱹᱭ ᱠᱚ ᱡᱟᱹᱨᱤ ᱠᱮᱫᱟ᱾ ᱵᱤᱠᱠᱷᱟᱛᱚ ᱱᱨᱤᱛᱟᱛᱛᱤᱠ ᱳᱭᱛᱤᱦᱟᱥᱤᱠ ᱠᱮᱛᱷᱞᱤᱱ ᱜᱟᱯ ᱵᱨᱤᱴᱤᱥ ᱨᱟᱡᱽ ᱵᱤᱨᱩᱫᱽ ᱨᱮ ᱟᱹᱫᱤᱵᱟᱹᱥᱤ ᱠᱚᱣᱟᱜ ᱞᱟᱹᱲᱦᱟᱹᱭ ᱧᱩᱛᱩᱢ ᱛᱮ ᱟᱡ ᱡᱟᱦᱟᱸ ᱯᱩᱛᱷᱤ ᱚᱞ ᱟᱠᱟᱫᱟᱭ, ᱚᱱᱟ ᱨᱮᱭᱟᱜ ᱛᱚᱨᱡᱚᱢᱟ ᱨᱮ ᱢᱮᱱ ᱟᱠᱟᱫᱟ ᱡᱮ ᱜᱚᱴᱟ ᱵᱷᱟᱨᱚᱛ ᱨᱮ ᱟᱹᱫᱤᱵᱟᱹᱥᱤ ᱠᱚᱜᱮ ᱯᱟᱹᱦᱤᱞ ᱩᱛᱟᱹᱨ 77 ᱫᱷᱟᱣ ᱵᱨᱤᱴᱤᱥ ᱥᱚᱨᱠᱟᱨ ᱵᱤᱨᱩᱫᱽ ᱨᱮ ᱞᱟᱹᱲᱦᱟᱹᱭ ᱠᱚ ᱡᱟᱹᱨᱤ ᱞᱮᱫᱟ᱾ ᱩᱱᱤ ᱫᱚ ᱟᱨᱦᱚᱸᱭ ᱢᱮᱱ ᱟᱠᱟᱫᱟ ᱡᱮ ᱟᱹᱫᱤᱵᱟᱹᱥᱤ ᱠᱚᱣᱟᱜ ᱞᱟᱹᱲᱦᱟᱹᱭ ᱨᱮᱱᱟᱜ ᱪᱩᱨᱤᱛ ᱫᱚ ᱚ-ᱟᱹᱫᱤᱵᱟᱹᱥᱤ ᱪᱟᱹᱥᱤ ᱠᱷᱚᱱ ᱫᱚ ᱵᱷᱮᱜᱟᱨ ᱜᱮ ᱛᱟᱦᱮᱸ ᱠᱟᱱᱟ᱾ ᱟᱹᱫᱤᱵᱟᱹᱥᱤ ᱠᱚᱫᱚ ᱦᱤᱱᱫᱩ ᱥᱚᱢᱟᱡᱽ ᱠᱷᱚᱱ ᱫᱚ ᱮᱠᱟᱞ ᱵᱷᱮᱜᱟᱨ ᱩᱛᱟᱹᱨ ᱥᱚᱢᱟᱡᱽ ᱨᱮᱱ ᱦᱚᱲ ᱠᱚ ᱛᱟᱦᱮᱸ ᱞᱮᱱᱟ᱾ ᱚᱱᱟᱛᱮ ᱵᱨᱤᱴᱤᱥ ᱥᱚᱨᱠᱟᱨ ᱡᱚᱠᱷᱚᱱ ᱟᱹᱫᱤᱵᱟᱹᱥᱤ ᱥᱚᱢᱟᱡᱽ ᱪᱮᱛᱟᱱ ᱨᱮ ᱟᱡᱟᱜ ᱠᱟᱹᱱᱩᱱᱮ ᱡᱟᱹᱨᱤ ᱠᱮᱫᱟ, ᱚᱱᱟ ᱠᱷᱟᱹᱛᱤᱨ ᱟᱹᱫᱤᱵᱟᱹᱥᱤ ᱥᱚᱢᱟᱡᱽ ᱫᱚ ᱮᱠᱟᱞ ᱨᱟᱹᱯᱩᱫ ᱩᱛᱟᱹᱨ ᱚᱵᱚᱥᱛᱷᱟ ᱨᱮ ᱥᱮᱴᱮᱨ ᱞᱮᱱᱟ᱾ ᱚᱛ ᱦᱟᱥᱟ ᱥᱟᱶᱛᱮ ᱥᱟᱶᱛᱟ ᱨᱮᱱᱟᱜ ᱥᱟᱱᱟᱢ ᱟᱹᱭᱫᱟᱹᱨ ᱜᱮ ᱵᱨᱤᱴᱤᱥ ᱥᱚᱨᱠᱟᱨ ᱨᱮ ᱜᱚᱵᱚᱞ ᱨᱮ ᱪᱟᱞᱟᱣ ᱮᱱᱟ᱾ ᱟᱯᱱᱟᱨ ᱞᱮᱠᱟᱛᱮ ᱵᱟᱧᱪᱟᱜ ᱨᱮᱱᱟᱜ ᱚᱠᱟ ᱰᱟᱦᱟᱨ ᱜᱮ ᱤᱱᱟᱹ ᱦᱤᱞᱳᱜ ᱟᱹᱫᱤᱵᱟᱹᱥᱤ ᱠᱚᱴᱷᱮᱱ ᱫᱚ ᱡᱷᱤᱡ ᱵᱟᱝ ᱛᱟᱦᱮᱸ ᱠᱟᱱᱟ᱾ ᱚᱱᱟᱛᱮ ᱟᱹᱫᱤᱵᱟᱹᱥᱤ ᱠᱚᱣᱟᱜ ᱞᱟᱹᱲᱦᱟᱹᱭ ᱨᱮᱱᱟᱜ ᱢᱩᱞ ᱫᱤᱥᱟᱹ ᱜᱮ ᱛᱟᱦᱮᱸ ᱠᱟᱱᱟ ᱵᱨᱤᱴᱤᱥ ᱥᱚᱨᱠᱟᱨ ᱛᱤ ᱠᱷᱚᱱ ᱟᱠᱚᱣᱟᱜ ᱟᱫ ᱟᱠᱟᱱ ᱥᱚᱨᱟᱡᱽ ᱨᱮᱱᱟᱜ ᱟᱹᱭᱫᱟᱹᱨ ᱠᱚ ᱧᱟᱢ ᱨᱩᱣᱟᱹᱲ᱾ 18 ᱥᱚᱛᱚᱠ ᱨᱮᱱᱟᱜ ᱫᱚᱥᱟᱨ ᱦᱟᱹᱴᱤᱧ ᱯᱟᱦᱴᱟ ᱪᱷᱳᱴᱱᱟᱜᱽᱯᱩᱨ ᱠᱳᱢᱯᱟᱱᱤᱭᱟᱜ ᱥᱚᱨᱠᱟᱨᱟᱜ ᱥᱟᱥᱚᱱ ᱟᱣᱛᱟ ᱨᱮ ᱵᱚᱞᱚᱭᱮᱱᱟ᱾ ᱠᱳᱢᱯᱟᱱᱤ ᱥᱟᱥᱚᱱ ᱵᱚᱞᱚᱱ ᱢᱟᱲᱟᱝ ᱠᱷᱚᱱ ᱜᱮ ᱪᱷᱳᱴᱱᱟᱜᱽᱯᱩᱨ ᱨᱮᱱ ᱢᱩᱱᱰᱟᱹ, ᱳᱨᱟᱣ, ᱦᱳ ᱮᱢᱟᱱ ᱟᱹᱫᱤᱵᱟᱹᱥᱤ ᱫᱚᱠᱚ ᱵᱟᱝᱥᱩᱠ ᱚᱵᱚᱥᱛᱷᱟ ᱨᱮᱠᱚ ᱛᱟᱦᱮᱸ ᱞᱮᱱᱟ᱾ ᱠᱟᱨᱚᱱ ᱢᱩᱱᱰᱟᱹ ᱨᱟᱡᱽ ᱠᱚ ᱦᱤᱱᱫᱩ ᱨᱟᱡᱽ ᱠᱚᱜᱮ ᱥᱟᱶᱛᱮ ᱜᱷᱟᱹᱨᱜᱟᱹᱨᱤᱭᱟᱹ ᱠᱚ ᱵᱟᱸᱫᱷᱟᱣ ᱠᱟᱛᱮ ᱟᱨ ᱩᱱᱠᱩᱣᱟᱜ ᱴᱷᱟᱴ ᱵᱟᱴ ᱞᱮᱠᱟᱛᱮ ᱟᱠᱚ ᱦᱚᱸ ᱛᱟᱦᱮᱸ ᱨᱮᱱᱟᱜ ᱞᱟᱹᱠᱛᱤ ᱠᱷᱟᱹᱛᱤᱨ ᱛᱮ ᱩᱱᱠᱩ ᱫᱚ ᱦᱤᱱᱫᱩ ᱨᱟᱡᱽ ᱠᱚᱨᱮᱱ ᱯᱮᱲᱟ ᱯᱟᱹᱲᱦᱟᱹ ᱠᱚ ᱟᱹᱫᱤᱵᱟᱹᱥᱤ ᱮᱞᱟᱠᱟ ᱨᱮ ᱚᱛ ᱦᱟᱥᱟ ᱨᱮᱱᱟᱜ ᱡᱟᱹᱜᱤᱨᱫᱟᱨ ᱠᱚ ᱮᱢᱟᱜ ᱠᱚ ᱛᱟᱦᱮᱸᱫ᱾ ᱩᱱ ᱠᱷᱚᱱ ᱜᱮ ᱫᱤᱠᱩ ᱫᱚ ᱟᱹᱫᱤᱵᱟᱹᱥᱤ ᱮᱞᱟᱠᱟ ᱨᱮ ᱵᱚᱰᱮ ᱫᱟᱜ ᱞᱮᱠᱟ ᱠᱚ ᱵᱚᱞᱚᱭᱮᱱᱟ ᱟᱨ ᱟᱹᱰᱤ ᱠᱚᱢ ᱥᱚᱢᱚᱭ ᱛᱟᱞᱟᱛᱮ ᱫᱤᱠᱩ ᱠᱚ ᱦᱟᱱᱟ ᱱᱟᱣᱟ ᱯᱷᱚᱨᱯᱷᱩᱱᱫᱤ ᱠᱟᱛᱮ ᱟᱹᱫᱤᱵᱟᱹᱥᱤ ᱠᱚᱣᱟᱜ ᱚᱛ ᱦᱟᱥᱟ ᱦᱟᱛᱟᱣ ᱠᱚ ᱪᱷᱩᱴᱟᱹᱣ ᱮᱱᱟ᱾ ᱱᱚᱣᱟ ᱠᱷᱟᱹᱛᱤᱨ ᱢᱩᱱᱰᱟᱹ ᱠᱚᱫᱚ ᱟᱠᱚᱨᱮᱱ ᱨᱟᱡᱽ ᱠᱚᱦᱚᱸ ᱠᱚ ᱵᱚᱭᱠᱚᱴ ᱠᱮᱫ ᱠᱚᱣᱟ ᱟᱨ ᱫᱤᱠᱩ ᱥᱟᱶᱛᱮ ᱠᱷᱟᱹᱯᱟᱹᱨᱤ ᱠᱚ ᱮᱛᱚᱦᱚᱵ ᱠᱮᱫᱟ᱾ ᱵᱨᱤᱴᱤᱥ ᱥᱚᱨᱠᱟᱨ ᱪᱷᱳᱴᱱᱟᱜᱽᱯᱩᱨ ᱮᱞᱟᱠᱟ ᱨᱮ ᱵᱚᱞᱚ ᱠᱟᱛᱮ ᱟᱡᱟᱜ ᱥᱟᱥᱚᱱ ᱵᱮᱵᱚᱥᱛᱷᱟ ᱪᱟᱞᱟᱣ ᱞᱟᱹᱜᱤᱫ ᱡᱚᱢᱤᱫᱟᱨ, ᱢᱟᱦᱟᱡᱚᱱ, ᱴᱷᱤᱠᱟᱹᱫᱟᱨ, ᱵᱟᱹᱲᱤᱭᱟᱹ ᱮᱢᱟᱱ ᱠᱚᱭ ᱵᱟᱹᱭᱥᱟᱹᱣ ᱠᱮᱫ ᱠᱚᱣᱟ᱾ ᱟᱫᱚ ᱟᱡᱟᱜ ᱥᱟᱥᱚᱱ ᱵᱮᱵᱚᱥᱛᱷᱟ ᱪᱟᱞᱟᱣ ᱮᱛᱚᱦᱚᱵ ᱮᱱ ᱠᱷᱟᱱ ᱢᱩᱱᱰᱟᱹ ᱠᱚᱣᱟᱜ ᱠᱷᱩᱸᱴ ᱠᱷᱟᱹᱴᱤ ᱥᱚᱢᱟᱡᱽ ᱵᱮᱵᱚᱥᱛᱷᱟ, ᱟᱛᱳ ᱢᱚᱬᱮ ᱦᱚᱲᱟᱜ ᱯᱟᱹᱲᱦᱟᱹ ᱯᱚᱧᱪᱟᱭᱮᱛ ᱫᱚ ᱵᱷᱟᱸᱜᱚᱲ ᱩᱛᱟᱹᱨ ᱮᱱᱟ᱾ ᱟᱨ ᱱᱚᱣᱟ ᱠᱷᱟᱹᱛᱤᱨ ᱢᱩᱱᱰᱟᱹ ᱥᱚᱢᱟᱡᱽ ᱨᱮ ᱟᱭᱢᱟ ᱞᱮᱠᱟᱱᱟᱜ ᱟᱱᱟᱴ ᱦᱚᱸ ᱥᱤᱨᱡᱟᱹᱣ ᱮᱱᱟ᱾ ᱪᱷᱳᱴᱳ ᱱᱟᱜᱽᱯᱩᱨ ᱨᱮᱱ ᱟᱹᱫᱤᱵᱟᱹᱥᱤ ᱠᱚ ᱥᱮᱫᱟᱭ ᱞᱮᱠᱟᱜᱮ ᱟᱠᱚᱣᱟᱜ ᱦᱚᱠ ᱟᱹᱭᱫᱟᱹᱨ ᱵᱤᱨ ᱵᱩᱨᱩ ᱨᱮ ᱚᱛ ᱦᱟᱥᱟ ᱨᱮ ᱡᱟᱹᱡᱤᱞ ᱛᱟᱦᱮᱱ, ᱚᱱᱟ ᱵᱟᱵᱚᱫ ᱛᱮ ᱵᱨᱤᱴᱤᱥ ᱥᱚᱨᱠᱟᱨ ᱴᱷᱮᱱ ᱟᱨᱫᱟᱥ ᱠᱚ ᱫᱚᱦᱚ ᱠᱮᱫᱟ᱾ ᱢᱮᱱᱠᱷᱟᱱ ᱥᱚᱨᱠᱟᱨ ᱫᱚ ᱚᱱᱟ ᱵᱟᱵᱚᱫ ᱛᱮ ᱚᱠᱟ ᱦᱚᱸ ᱵᱟᱝ ᱮ ᱢᱮᱫ ᱞᱩᱛᱩᱨ ᱟᱫᱟ᱾ ᱟᱹᱫᱤᱵᱟᱹᱥᱤ ᱠᱚ ᱦᱩᱫᱤᱥ ᱠᱮᱫᱟ, ᱥᱚᱨᱠᱟᱨ ᱫᱚ ᱟᱹᱫᱤᱵᱟᱹᱥᱤ ᱠᱚᱣᱟᱜ ᱫᱩᱠ ᱦᱟᱨᱠᱮᱛ ᱫᱚ ᱵᱟᱝ ᱮ ᱧᱮᱞᱟ, ᱟᱫᱟᱞᱚᱛ ᱠᱷᱚᱱ ᱱᱭᱟᱭ ᱵᱤᱪᱟᱹᱨ ᱵᱟᱠᱚ ᱧᱟᱢᱟ᱾ ᱱᱚᱝᱠᱟᱱ ᱚᱵᱚᱥᱛᱷᱟ ᱨᱮ ᱟᱹᱫᱤᱵᱟᱹᱥᱤ ᱠᱚᱫᱚ ᱵᱟᱫᱽᱫᱷᱚ ᱠᱟᱛᱮ ᱟᱠᱚᱣᱟᱜ ᱦᱚᱠ ᱵᱟᱧᱪᱟᱣ ᱞᱟᱹᱜᱤᱫ ᱞᱟᱹᱲᱦᱟᱹᱭ ᱨᱮᱱᱟᱜ ᱰᱟᱦᱟᱨ ᱨᱮᱠᱚ ᱟᱬᱜᱚᱭᱮᱱᱟ᱾ 1869 ᱥᱟᱞ ᱨᱮ ᱵᱨᱤᱴᱤᱥ ᱥᱚᱨᱠᱟᱨ ᱵᱷᱩᱢᱤ ᱥᱚᱝᱨᱚᱠᱷᱚᱱ ᱟᱭᱤᱱ ᱯᱟᱥ ᱠᱟᱛᱮ ᱟᱹᱫᱤᱵᱟᱹᱥᱤ ᱠᱚ ᱵᱤᱨ ᱠᱷᱚᱱ ᱥᱟᱦᱟᱱ, ᱥᱟᱠᱟᱢ, ᱡᱚ ᱵᱤᱞᱤ, ᱠᱟᱴ ᱯᱟᱛ ᱥᱟᱱᱟᱢᱟᱜ ᱜᱮ ᱟᱹᱜᱩ ᱨᱮ ᱱᱤᱥᱮᱫᱷ ᱮ ᱡᱟᱹᱨᱤᱭᱟᱫ ᱠᱚᱣᱟ᱾ ᱟᱹᱫᱤᱵᱟᱹᱥᱤ ᱠᱚ ᱟᱹᱰᱤ ᱦᱟᱞᱞᱟ ᱨᱮᱠᱚ ᱧᱩᱨᱩᱭᱮᱱᱟ᱾ ᱪᱷᱳᱴᱳᱱᱟᱜᱽᱯᱩᱨ ᱨᱮᱱ ᱟᱹᱫᱤᱵᱟᱹᱥᱤ ᱠᱚ ᱡᱚᱠᱷᱚᱱ ᱥᱚᱨᱠᱟᱨ, ᱡᱚᱢᱤᱫᱟᱨ, ᱢᱚᱦᱟᱡᱚᱱ, ᱵᱟᱹᱬᱭᱟᱹ ᱠᱚᱣᱟᱜ ᱡᱟᱛᱟᱠᱚᱞ ᱨᱮ ᱧᱩᱨᱩ ᱠᱟᱛᱮ ᱵᱷᱤᱴᱟᱹ ᱢᱟᱹᱴᱤ ᱥᱟᱱᱟᱢ ᱠᱚ ᱟᱫ ᱠᱮᱫᱟ, ᱩᱱᱠᱩ ᱫᱚ ᱟᱹᱰᱤ ᱠᱟᱹᱦᱤᱥ ᱟᱨ ᱵᱤᱪᱷᱚ ᱠᱟᱛᱮ ᱡᱟᱱᱟᱢ ᱫᱤᱥᱚᱢ ᱵᱟᱹᱜᱤ ᱠᱟᱛᱮ ᱟᱥᱟᱢ ᱠᱟᱪᱷᱟᱲ ᱨᱮᱱᱟᱜ ᱪᱟ ᱵᱟᱜᱟᱱ ᱨᱮ ᱠᱟᱹᱢᱤ ᱠᱚ ᱪᱟᱞᱟᱣ ᱮᱱᱟ᱾ ᱡᱟᱦᱟᱸᱭ ᱦᱟᱡᱟᱨ ᱦᱟᱨᱠᱮᱛ ᱥᱟᱥᱮᱛ ᱥᱟᱦᱟᱣ ᱠᱟᱛᱮ ᱡᱟᱱᱟᱢ ᱫᱤᱥᱚᱢ ᱨᱮᱠᱚ ᱛᱟᱦᱮᱸᱭᱮᱱᱟ, ᱩᱱᱠᱩ ᱜᱮ ᱡᱤᱣᱤ ᱟᱞᱟᱭ ᱠᱟᱛᱮ ᱪᱷᱳᱴᱳᱱᱟᱜᱽᱯᱩᱨ ᱨᱮᱱᱟᱜ ᱦᱚᱠ ᱟᱨ ᱟᱹᱭᱫᱟᱹᱨ ᱞᱟᱹᱜᱤᱫ ᱠᱚ ᱞᱟᱹᱲᱦᱟᱹᱭ ᱠᱮᱫᱟ᱾ ᱵᱨᱤᱴᱤᱥ ᱥᱟᱥᱚᱱ ᱵᱮᱵᱚᱥᱛᱷᱟ ᱟᱹᱫᱤᱵᱟᱹᱥᱤ ᱥᱚᱢᱟᱡᱽ ᱡᱤᱭᱚᱱ ᱨᱮ ᱟᱹᱰᱤ ᱢᱟᱨᱟᱝ ᱚᱵᱷᱤᱥᱟᱯ ᱮ ᱟᱹᱜᱩ ᱞᱮᱫᱟ᱾ ᱠᱳᱢᱯᱟᱱᱤ ᱥᱚᱨᱠᱟᱨᱟᱜ ᱢᱩᱱᱟᱹᱯᱷᱟ ᱱᱤᱛᱤ ᱛᱮ ᱟᱹᱫᱤᱵᱟᱹᱥᱤ ᱠᱚᱫᱚ ᱠᱚ ᱨᱮᱸᱜᱮᱡ ᱱᱟᱪᱟᱨ ᱪᱟᱵᱟᱭᱮᱱᱟ, ᱟᱠᱚᱣᱟᱜ ᱵᱮᱱᱟᱣ ᱚᱛ ᱦᱟᱥᱟ ᱫᱤᱠᱩ ᱴᱷᱮᱱ ᱪᱟᱞᱟᱣ ᱮᱱᱟ ᱟᱨ ᱟᱹᱫᱤᱵᱟᱹᱥᱤ ᱠᱚᱫᱚ ᱫᱤᱠᱩ ᱯᱩᱥᱤ ᱴᱷᱮᱱ ᱵᱮᱴ ᱵᱮᱜᱟᱨᱤ ᱜᱩᱛᱤ ᱠᱟᱹᱲᱢᱤ ᱞᱮᱠᱟᱛᱮ ᱡᱤᱭᱚᱱ ᱠᱷᱮᱢᱟᱣ ᱛᱮᱠᱚ ᱵᱟᱫᱽᱫᱷᱚᱭᱮᱱᱟ᱾ ᱱᱚᱝᱠᱟᱱ ᱦᱟᱞᱚᱛ ᱨᱮ ᱟᱹᱫᱤᱵᱟᱹᱥᱤ ᱠᱚ ᱴᱷᱮᱱ ᱞᱟᱹᱲᱦᱟᱹᱭ ᱵᱮᱜᱚᱨ ᱛᱮ ᱟᱫᱚ ᱡᱟᱦᱟᱱᱟᱜ ᱰᱟᱦᱟᱨ ᱜᱮ ᱡᱷᱤᱡ ᱵᱟᱝ ᱛᱟᱦᱮᱸ ᱠᱟᱱᱟ᱾ ᱚᱱᱟᱛᱮ 1756 ᱠᱷᱚᱱ 1773 ᱯᱟᱦᱟᱲᱤ ᱟᱱᱫᱳᱞᱚᱱ, 1795 ᱠᱷᱚᱱ 1800 ᱪᱩᱣᱟᱲ ᱟᱱᱫᱳᱞᱚᱱ, 1819 ᱠᱷᱚᱱᱟᱜ 1842 ᱜᱳᱸᱰ ᱟᱱᱫᱳᱞᱚᱱ, 1831 ᱠᱷᱚᱱᱟᱜ 32 ᱨᱮ ᱠᱳᱞ ᱟᱱᱫᱳᱞᱚᱱ, 1855 ᱠᱷᱚᱱ 56 ᱠᱷᱮᱨᱣᱟᱲ ᱟᱱᱫᱳᱞᱚᱱ ᱟᱨ 1859 ᱠᱷᱚᱱ 1894 ᱛᱟᱦᱮᱸ ᱠᱟᱱᱟ ᱥᱚᱨᱫᱟᱨ ᱢᱩᱱᱰᱟᱹ ᱠᱚᱣᱟᱜ ᱟᱱᱫᱳᱞᱚᱱ᱾ ᱵᱨᱤᱴᱤᱥ ᱥᱚᱨᱠᱟᱨ ᱪᱮᱛᱟᱱ ᱨᱮ ᱡᱟᱹᱨᱤ ᱫᱚᱦᱚ ᱠᱟᱛᱮ ᱟᱠᱚᱣᱟᱜ ᱚᱛ ᱦᱟᱥᱟ ᱥᱟᱶᱛᱟ ᱵᱟᱧᱪᱟᱣ ᱞᱟᱹᱜᱤᱫ 100 ᱥᱮᱨᱢᱟ ᱞᱟᱹᱲᱦᱟᱹᱭ ᱨᱮ ᱟᱹᱰᱤ ᱦᱩᱞᱜᱟᱹᱨᱤᱭᱟᱹ ᱡᱤᱭᱚᱱ ᱠᱚ ᱛᱮᱸᱜᱮᱱ ᱠᱮᱫᱟ᱾ ᱱᱚᱝᱠᱟᱛᱮ ᱧᱮᱞᱟᱵᱚᱱ, ᱪᱷᱳᱴᱱᱟᱜᱽᱯᱩᱨ ᱮᱞᱟᱠᱟᱨᱮ ᱢᱩᱱᱰᱟᱹ ᱥᱚᱨᱫᱟᱨ ᱠᱚ ᱟᱠᱚᱣᱟᱜ ᱫᱤᱥᱚᱢ ᱵᱨᱤᱴᱤᱥ ᱥᱚᱨᱠᱟᱨ ᱴᱷᱮᱱ ᱠᱷᱚᱱ ᱧᱟᱢ ᱨᱩᱣᱟᱹᱲ ᱞᱟᱹᱜᱤᱫ ᱛᱮ 15 ᱠᱷᱚᱱ 20 ᱵᱚᱪᱷᱚᱨ ᱫᱷᱟᱹᱵᱤᱡ ᱞᱟᱜᱟᱛᱟᱨ ᱞᱟᱹᱲᱦᱟᱹᱭ ᱡᱟᱹᱨᱤ ᱠᱚ ᱫᱚᱦᱚ ᱞᱮᱫᱟ᱾ ᱛᱟᱭᱚᱢ ᱫᱟᱨᱟᱢ ᱵᱷᱟᱜᱮ ᱱᱮᱛᱟ ᱨᱮᱱᱟᱜ ᱚᱵᱷᱟᱵᱽ ᱠᱷᱟᱹᱛᱤᱨ ᱛᱮ ᱚᱱᱟ ᱟᱱᱫᱳᱞᱚᱱ ᱫᱚ ᱛᱷᱟᱠ ᱫᱟᱢᱟ ᱨᱮ ᱛᱟᱦᱮᱸᱭᱮᱱᱟ᱾ ᱟᱹᱫᱤᱵᱟᱹᱥᱤ ᱠᱚ ᱡᱚᱠᱷᱚᱱ ᱱᱚᱝᱠᱟᱱ ᱦᱟᱞᱚᱛ ᱨᱮ ᱢᱮᱱᱟᱜ ᱠᱚᱣᱟ, ᱴᱷᱤᱠ ᱚᱱᱠᱟᱱ ᱚᱠᱛᱚ ᱨᱮᱜᱮ ᱢᱤᱥᱚᱱᱟᱨᱤ ᱠᱚ ᱪᱷᱳᱴᱱᱟᱜᱽᱯᱩᱨ ᱮᱞᱟᱠᱟ ᱨᱮᱠᱚ ᱵᱚᱞᱚᱭᱮᱱᱟ ᱟᱨ ᱩᱱᱠᱩ ᱢᱤᱥᱚᱱᱟᱨᱤ ᱠᱚᱫᱚ ᱟᱹᱫᱤᱵᱟᱹᱥᱤ ᱥᱚᱯᱚᱦᱚᱫ ᱧᱩᱛᱩᱢ ᱛᱮ ᱤᱥᱟᱹᱭ ᱫᱷᱚᱨᱚᱢ ᱯᱨᱚᱪᱟᱨ ᱠᱚ ᱪᱷᱩᱴᱟᱹᱣ ᱮᱱᱟ᱾ ᱢᱤᱥᱚᱱᱟᱨᱤ ᱠᱚ ᱞᱟᱹᱭ ᱟᱹᱪᱩᱨ ᱠᱮᱫᱟ, ᱟᱹᱫᱤᱵᱟᱹᱥᱤ ᱠᱚ ᱤᱥᱟᱹᱭ ᱫᱷᱚᱨᱚᱢ ᱠᱚ ᱦᱟᱛᱟᱣ ᱞᱮᱠᱷᱟᱱ ᱟᱫ ᱟᱠᱟᱱ ᱚᱛ ᱦᱟᱥᱟ ᱥᱟᱱᱟᱢᱟᱜ ᱠᱚ ᱧᱟᱢ ᱨᱩᱣᱟᱹᱲᱟ᱾ ᱱᱚᱣᱟ ᱟᱸᱡᱚᱢ ᱠᱟᱛᱮ ᱦᱟᱥᱟ ᱧᱟᱢ ᱟᱸᱥ ᱞᱚᱵ ᱛᱮ ᱫᱚᱞ ᱠᱮ ᱫᱚᱞ ᱟᱹᱫᱤᱵᱟᱹᱥᱤ ᱫᱚ ᱤᱥᱟᱹᱭ ᱫᱷᱚᱨᱚᱢ ᱞᱟᱹᱜᱤᱫ ᱛᱮ ᱧᱩᱛᱩᱢ ᱠᱚ ᱚᱞ ᱠᱮᱫᱟ᱾ ᱟᱹᱫᱤᱵᱟᱹᱥᱤ ᱠᱚ ᱢᱤᱥᱚᱱ ᱨᱮ ᱦᱤᱨᱞᱟᱹ ᱨᱮ ᱥᱮᱱ ᱠᱟᱛᱮ ᱢᱤᱫ ᱵᱟᱨ ᱦᱟᱥᱟ ᱠᱚ ᱧᱟᱢ ᱨᱩᱣᱟᱹᱲ ᱠᱮᱫ ᱨᱮᱦᱚᱸ, ᱢᱮᱱᱠᱷᱟᱱ ᱩᱱᱠᱩᱣᱟᱜ ᱡᱷᱚᱛᱚ ᱫᱟᱹᱵᱤ ᱫᱚ ᱵᱟᱝ ᱯᱩᱨᱟᱹᱣ ᱞᱮᱱᱟ᱾ ᱢᱤᱥᱚᱱ ᱨᱮᱠᱚ ᱟᱹᱫᱤᱵᱟᱹᱥᱤ ᱠᱚ ᱥᱚᱯᱚᱦᱚᱫ ᱮᱫ ᱠᱚᱣᱟ ᱧᱮᱞ ᱠᱟᱛᱮ ᱠᱳᱢᱯᱟᱱᱤ ᱥᱚᱨᱠᱟᱨ ᱫᱚ ᱢᱤᱥᱚᱱᱟᱨᱤ ᱠᱚᱴᱷᱮᱱ ᱢᱤᱫᱴᱟᱝ ᱦᱩᱠᱩᱢ ᱱᱟᱢᱟᱭ ᱡᱟᱹᱨᱤ ᱠᱮᱫᱟ ᱡᱮ ᱢᱤᱥᱚᱱᱟᱨᱤ ᱠᱚᱫᱚ ᱡᱮᱢᱚᱱ ᱟᱹᱫᱤᱵᱟᱹᱥᱤ ᱥᱚᱢᱟᱡᱽ ᱨᱮᱫᱚ ᱵᱚᱦᱚᱜ ᱟᱞᱚ ᱠᱚ ᱠᱷᱟᱹᱲ ᱛᱟᱠᱚ ᱢᱟ᱾ ᱟᱹᱫᱤᱵᱟᱹᱥᱤ ᱠᱚ ᱟᱞᱚ ᱠᱚ ᱢᱚᱱᱮ ᱢᱟ ᱡᱮ ᱤᱥᱟᱹᱭ ᱫᱷᱚᱨᱚᱢ ᱦᱟᱛᱟᱣ ᱞᱮᱠᱷᱟᱱ ᱜᱮ ᱩᱱᱠᱩᱣᱟᱜ ᱥᱟᱱᱟᱢ ᱫᱟᱹᱵᱤ ᱯᱩᱨᱚᱱᱚᱜᱼᱟ᱾ ᱱᱚᱛᱮ ᱡᱚᱢᱤᱫᱟᱨ ᱠᱚᱦᱚᱸ, ᱢᱚᱦᱟᱡᱚᱱ ᱠᱚᱦᱚᱸ ᱢᱤᱥᱚᱱᱟᱨᱤ ᱯᱟᱫᱽᱨᱤ ᱠᱚ ᱪᱮᱛᱟᱱ ᱨᱮ ᱟᱹᱰᱤ ᱜᱟᱱ ᱠᱚ ᱮᱫᱽᱨᱮᱭᱮᱱᱟ᱾ ᱪᱮᱫᱟᱜ ᱵᱟᱝᱢᱟ ᱩᱱᱠᱩᱣᱟᱜ ᱥᱚᱯᱚᱦᱚᱫ ᱠᱷᱟᱹᱛᱤᱨ ᱜᱮ ᱟᱹᱫᱤᱵᱟᱹᱥᱤ ᱠᱚᱫᱚ ᱟᱠᱚᱣᱟᱜ ᱟᱫ ᱦᱟᱥᱟ, ᱡᱩᱢᱤ ᱮᱢᱟᱱ ᱠᱚ ᱧᱟᱢ ᱨᱩᱣᱟᱹᱲᱮᱫ ᱛᱟᱦᱮᱸᱫᱼᱟ᱾ ᱱᱚᱛᱮ ᱢᱤᱥᱚᱱᱟᱨᱤ ᱠᱚᱦᱚᱸ ᱟᱹᱫᱤᱵᱟᱹᱥᱤ ᱠᱚ ᱥᱟᱶᱛᱮ ᱟᱨ ᱢᱤᱫᱴᱟᱝ ᱮᱴᱟᱜ ᱯᱷᱚᱨᱯᱷᱚᱱᱫᱤ ᱠᱚ ᱞᱟᱜᱟᱣ ᱠᱮᱫᱟ᱾ ᱢᱤᱥᱚᱱᱟᱨᱤ ᱠᱚ ᱢᱮᱱ ᱠᱮᱫᱟ, ᱡᱟᱦᱟᱸ ᱦᱟᱥᱟ ᱠᱚ ᱢᱤᱥᱚᱱᱟᱨᱤ ᱠᱚ ᱦᱚᱛᱮᱡ ᱛᱮ ᱧᱟᱢ ᱨᱩᱣᱟᱹᱲ ᱟᱠᱟᱱᱟ, ᱚᱱᱟ ᱠᱚᱫᱚ ᱢᱤᱥᱚᱱᱟᱨᱤ ᱠᱚ ᱟᱣᱛᱟ ᱨᱮᱜᱮ ᱦᱤᱡᱩᱜ ᱢᱟ᱾ ᱢᱤᱥᱚᱱᱟᱨᱤ ᱠᱚᱣᱟᱜ ᱱᱚᱣᱟ ᱯᱷᱚᱱᱫᱤ ᱵᱟᱲᱟᱭ ᱠᱟᱛᱮ ᱫᱚᱞ ᱠᱮ ᱫᱚᱞ ᱟᱹᱫᱤᱵᱟᱹᱥᱤ ᱟᱨᱦᱚᱸ ᱢᱤᱥᱚᱱ ᱠᱚ ᱵᱟᱹᱜᱤᱭᱟᱫᱟ᱾ ᱱᱚᱝᱠᱟᱱ ᱚᱵᱚᱥᱛᱷᱟ ᱨᱮ ᱟᱹᱫᱤᱵᱟᱹᱥᱤ ᱠᱚᱫᱚ ᱢᱤᱥᱚᱱᱟᱨᱤ ᱠᱚᱣᱟᱜ ᱵᱷᱚᱨᱥᱟ ᱵᱟᱹᱜᱤ ᱠᱟᱛᱮ ᱟᱠᱚᱛᱮ ᱢᱟᱢᱞᱟ ᱧᱮᱞ ᱨᱮᱱᱟᱜ ᱦᱚᱸᱠᱚ ᱨᱤᱠᱟᱹ ᱞᱮᱫ ᱛᱟᱦᱮᱸ ᱠᱟᱱᱟ᱾ ᱟᱨ ᱚᱱᱟ ᱞᱟᱹᱜᱤᱫ ᱛᱮ ᱴᱟᱠᱟ ᱡᱚᱜᱟᱲ ᱠᱟᱛᱮ ᱠᱳᱞᱠᱟᱛᱟ ᱨᱮᱱ ᱢᱤᱫᱴᱟᱝ ᱧᱩᱛᱩᱢᱟᱱ ᱫᱤᱠᱩ ᱩᱠᱤᱞ ᱠᱚ ᱥᱟᱵ ᱠᱮᱫᱮᱭᱟ᱾ ᱟᱹᱰᱤ ᱫᱩᱠ ᱨᱮᱱᱟᱜ ᱠᱟᱛᱷᱟ, ᱩᱱᱤ ᱩᱠᱤᱞ ᱫᱚ ᱥᱟᱱᱟᱢ ᱴᱟᱠᱟ ᱦᱟᱹᱛᱭᱟᱹᱣ ᱠᱟᱛᱮ ᱨᱤᱸᱜᱟᱹᱣ ᱮᱱᱟ᱾ ᱱᱚᱝᱠᱟᱛᱮ ᱢᱩᱱᱰᱟᱹ ᱟᱹᱫᱤᱵᱟᱹᱥᱤ ᱠᱚᱣᱟᱜ ᱥᱟᱱᱟᱢ ᱵᱩᱫ ᱵᱷᱚᱨᱥᱟ ᱵᱤᱜᱽᱲᱟᱹᱣ ᱮᱱᱟ᱾ ᱛᱟᱞᱟᱨᱮ ᱟᱠᱟᱞ ᱯᱟᱨᱚᱢ ᱮᱱᱟ, ᱨᱮᱸᱜᱮᱡ ᱨᱳᱜᱽ ᱛᱮ ᱟᱭᱢᱟ ᱦᱚᱲ ᱠᱚ ᱜᱚᱡ ᱮᱱᱟ᱾ ᱜᱚᱴᱟ ᱫᱤᱥᱚᱢ ᱨᱮ ᱜᱤᱫᱤ ᱜᱩᱰᱤ ᱠᱚ ᱢᱟᱨᱟᱣ ᱮᱱᱟ᱾ ᱥᱟᱱᱟᱢ ᱢᱩᱱᱰᱟᱹ ᱫᱤᱥᱚᱢ ᱱᱤᱥᱩᱱ ᱮᱱᱟ᱾ ᱨᱳᱢᱟᱱ ᱠᱮᱛᱷᱚᱞᱤᱠ ᱢᱤᱥᱚᱱ ᱟᱠᱟᱞ ᱨᱮ ᱠᱟᱹᱴᱤᱡ ᱥᱟᱦᱟᱡᱽᱡᱚ ᱟᱹᱫᱤᱵᱟᱹᱥᱤ ᱴᱷᱮᱱ ᱥᱮᱴᱮᱨ ᱞᱮᱫ ᱨᱮᱦᱚᱸ, ᱥᱚᱨᱠᱟᱨ ᱯᱟᱦᱴᱟ ᱠᱷᱚᱱ ᱥᱚᱯᱚᱦᱚᱫ ᱫᱚ ᱟᱹᱰᱤ ᱠᱚᱢᱛᱤ ᱜᱮ ᱥᱮᱴᱮᱨ ᱞᱮᱱᱟ᱾ ᱪᱷᱳᱴᱱᱟᱜᱽᱯᱩᱨ ᱟᱹᱫᱤᱵᱟᱹᱥᱤ ᱠᱚᱴᱷᱮᱱ ᱢᱩᱦᱤᱢᱟ ᱨᱮᱱᱟᱜ ᱢᱤᱫᱴᱟᱝ ᱢᱟᱨᱟᱝ ᱧᱩᱛᱟᱹᱛ ᱥᱮᱴᱮᱨ ᱮᱱᱟ᱾ ᱜᱚᱴᱟ ᱯᱟᱠᱟᱲ ᱜᱮ ᱥᱟᱬᱮᱥ ᱦᱟᱹᱛᱤᱡ ᱨᱮ ᱠᱷᱟᱹᱞᱤ ᱚᱦᱟᱭ ᱨᱮᱱᱟᱜ ᱥᱟᱸᱦᱮᱫ ᱢᱟᱰᱨᱟᱣ ᱮᱱᱟ᱾ ᱴᱷᱤᱠ ᱱᱚᱝᱠᱟᱱ ᱚᱠᱛᱚ ᱨᱮ ᱦᱚᱲ ᱠᱚᱣᱟᱜ ᱢᱚᱪᱟ ᱠᱷᱚᱱ ᱞᱟᱹᱯᱟᱹᱭ ᱮᱛᱚᱦᱚᱵ ᱮᱱᱟ, ᱵᱟᱝᱢᱟ ᱚᱠᱟ ᱨᱮᱪᱚ ᱢᱤᱫᱴᱟᱝ ᱢᱩᱱᱰᱟᱹ ᱚᱲᱟᱜ ᱨᱮ ᱜᱤᱫᱽᱨᱟᱹᱭ ᱡᱟᱱᱟᱢ ᱟᱠᱟᱱᱟ, ᱡᱟᱦᱟᱸᱭ ᱫᱚ ᱢᱩᱱᱰᱟᱹ ᱫᱤᱥᱚᱢᱮ ᱨᱚᱯᱷᱟ ᱨᱩᱣᱟᱹᱲᱟ᱾ ᱟᱛᱳ ᱟᱛᱳ ᱦᱚᱲ ᱠᱚ ᱠᱩᱯᱩᱞᱤᱜ ᱠᱟᱱᱟ, ᱚᱱᱟ ᱫᱚ ᱚᱠᱟᱨᱮ, ᱩᱱᱤ ᱫᱚ ᱚᱠᱚᱭ ᱠᱟᱱᱟᱭ? 1875 ᱨᱮᱱᱟᱜ 15 ᱱᱚᱵᱷᱮᱢᱵᱚᱨ ᱵᱤᱨᱥᱟᱹ ᱢᱩᱱᱰᱟᱹ ᱥᱤᱧ ᱵᱚᱸᱜᱟ ᱚᱥᱟᱢᱵᱷᱮᱲ ᱫᱟᱲᱮᱭᱟᱛᱮ ᱪᱟᱞᱠᱟᱛ ᱟᱛᱳ ᱨᱮᱭ ᱡᱟᱱᱟᱢ ᱮᱱᱟ᱾ ᱩᱱᱤᱭᱟᱜ ᱡᱟᱱᱟᱢ ᱥᱟᱶᱛᱮ ᱜᱚᱴᱟ ᱢᱩᱱᱰᱟᱹ ᱫᱤᱥᱚᱢ ᱨᱮ ᱱᱟᱣᱟ ᱮᱵᱷᱮᱱ ᱟᱨ ᱨᱟᱹᱥᱠᱟᱹ ᱨᱮᱱᱟᱜ ᱨᱩᱢᱩᱧ ᱥᱮᱴᱮᱨ ᱮᱱᱟ᱾ ᱚᱠᱟ ᱚᱯᱚᱨ ᱛᱮᱪᱚ, ᱚᱠᱟ ᱛᱚᱯᱚᱞ ᱛᱮᱪᱚ ᱪᱟᱞᱠᱟᱛ ᱨᱮ ᱫᱚᱢᱮᱞ ᱫᱚᱢᱮᱞ ᱦᱚᱲ ᱩᱱᱤ ᱧᱮᱧᱮᱞ ᱠᱚ ᱪᱟᱞᱟᱣ ᱮᱱᱟ᱾ ᱥᱮᱨᱮᱧ ᱠᱮᱫᱟ ᱠᱚ, "ᱪᱟᱞᱠᱟᱛ ᱟᱛᱳ ᱨᱮ ᱫᱷᱟᱹᱨᱛᱤ ᱟᱵᱟ ᱫᱚᱭ ᱡᱟᱱᱟᱢ ᱮᱱᱟ᱾ ᱫᱤᱥᱚᱢ ᱞᱟᱹᱜᱤᱫ ᱜᱮ, ᱡᱟᱹᱛᱤ ᱞᱟᱹᱜᱤᱫ ᱜᱮ ᱫᱷᱟᱹᱨᱛᱤ ᱟᱵᱟ ᱫᱚᱭ ᱡᱟᱱᱟᱢ ᱟᱠᱟᱱ᱾" ᱟᱹᱰᱤ ᱦᱟᱦᱟᱲᱟ, ᱜᱚᱴᱟ ᱫᱤᱥᱚᱢ ᱯᱟᱠᱟᱲ ᱜᱮ ᱢᱤᱫ ᱠᱟᱛᱷᱟ ᱟᱸᱡᱚᱢ ᱮᱱᱟ᱾ ᱫᱤᱥᱚᱢ ᱦᱚᱲᱟᱜ ᱢᱚᱱᱮᱨᱮ ᱢᱤᱫᱴᱟᱝ ᱱᱟᱣᱟ ᱪᱤᱨᱜᱟᱹᱞ ᱥᱮᱴᱮᱨ ᱮᱱᱟ᱾ ᱵᱤᱨᱥᱟᱹ ᱫᱚ ᱟᱨ 10ᱴᱤ ᱜᱤᱫᱽᱨᱟᱹ ᱠᱷᱚᱱ ᱫᱚ ᱮᱠᱟᱞ ᱵᱷᱮᱜᱟᱨ ᱜᱮ ᱛᱟᱦᱮᱸ ᱞᱮᱱᱟ᱾ ᱩᱱᱤᱭᱟᱜ ᱢᱮᱫ, ᱢᱩᱠᱷᱟᱹᱱ, ᱛᱤ, ᱡᱟᱸᱜᱟ ᱥᱟᱱᱟᱢᱟᱜ ᱜᱮ ᱵᱷᱮᱜᱟᱨ ᱛᱟᱦᱮᱸ ᱞᱮᱱᱟ᱾ ᱩᱱᱤᱭᱟᱜ ᱢᱮᱫᱦᱟ ᱨᱮᱱᱟᱜ ᱠᱚᱭᱚᱜ ᱨᱮ ᱵᱷᱮᱜᱟᱨ ᱢᱟᱨᱥᱟᱞ ᱛᱟᱦᱮᱸ ᱠᱟᱱᱟ᱾ ᱟᱡ ᱨᱮᱱ ᱟᱭᱳ ᱵᱟᱵᱟ ᱦᱚᱸᱠᱤᱱ ᱵᱩᱡᱽ ᱞᱮᱫᱟ, ᱱᱩᱭ ᱜᱤᱫᱽᱨᱟᱹ ᱫᱚ ᱟᱹᱠᱷᱤᱨ ᱨᱮ ᱮᱴᱟᱜ ᱜᱮᱭ ᱦᱩᱭᱩᱜᱼᱟ᱾ ᱨᱮᱸᱜᱮᱡ ᱫᱩᱠᱷᱟᱹᱞᱤ ᱥᱚᱝᱥᱟᱨ ᱨᱮ ᱛᱟᱦᱮᱸ ᱠᱟᱛᱮ ᱜᱮ ᱵᱤᱨᱥᱟᱹ ᱫᱚ ᱢᱤᱥᱚᱱ ᱥᱠᱩᱞ ᱠᱷᱚᱱ ᱟᱯᱟᱨ ᱯᱨᱟᱭᱢᱟᱨᱤ ᱯᱟᱥ ᱠᱮᱫᱟᱭ᱾ ᱥᱠᱩᱞ ᱨᱮ ᱢᱤᱥᱚᱱᱟᱨᱤ ᱠᱚ ᱥᱟᱶᱛᱮ ᱠᱷᱟᱹᱯᱟᱹᱨᱤᱭᱟᱹᱣ ᱠᱷᱟᱹᱛᱤᱨ ᱥᱠᱩᱞ ᱠᱷᱚᱱ ᱠᱚ ᱩᱰᱩᱝ ᱠᱮᱫᱮᱭᱟ᱾ ᱤᱱᱟᱹ ᱛᱟᱭᱚᱢ ᱩᱱᱤ ᱫᱚ ᱚᱲᱟᱜ ᱨᱮ ᱟᱡ ᱵᱟᱵᱟ ᱠᱟᱹᱢᱤ ᱠᱚᱭ ᱜᱚᱲᱚᱣᱟᱭ ᱠᱟᱱ ᱛᱟᱦᱮᱸᱫ᱾ ᱡᱩᱣᱟᱹᱱ ᱩᱢᱮᱨᱮ ᱥᱮᱴᱮᱨᱮᱱ ᱠᱷᱟᱱ ᱵᱤᱨᱥᱟ ᱢᱤᱫᱴᱟᱝ ᱟᱹᱰᱤ ᱢᱟᱨᱟᱝ ᱵᱚᱫᱚᱞ ᱥᱮᱴᱮᱨ ᱮᱱᱟ᱾ ᱩᱱᱤ ᱛᱟᱞᱟᱨᱮ ᱡᱟᱦᱟᱸ ᱢᱚᱦᱤᱢᱟ ᱛᱟᱦᱮᱸ ᱠᱟᱱᱟ, ᱚᱱᱟ ᱫᱚ ᱵᱟᱹᱭ ᱵᱟᱹᱭᱛᱮ ᱯᱷᱩᱴᱟᱹᱣ ᱩᱰᱩᱝ ᱮᱱᱟ᱾ ᱪᱟᱞᱠᱟᱛ ᱨᱮ ᱛᱟᱦᱮᱱ ᱛᱮ ᱵᱤᱨᱥᱟ ᱫᱚ ᱠᱷᱟᱥ ᱠᱟᱭᱛᱮ ᱥᱚᱢᱟᱡᱽ ᱟᱨ ᱫᱷᱚᱨᱚᱢ ᱨᱮᱱᱟᱜ ᱠᱟᱛᱷᱟ ᱠᱚᱜᱮᱭ ᱪᱟᱨᱪᱟᱣᱮᱫ ᱛᱟᱦᱮᱸᱫ᱾ ᱩᱱᱤ ᱫᱚ ᱚᱱᱟ ᱚᱠᱛᱚ ᱢᱩᱞᱩᱠ ᱞᱟᱹᱲᱦᱟᱹᱭ ᱨᱮᱱᱟᱜ ᱥᱚᱨᱫᱟᱨ ᱦᱟᱯᱲᱟᱢ ᱠᱚᱴᱷᱮᱱ ᱫᱤᱥᱚᱢ ᱞᱟᱹᱲᱦᱟᱹᱭ ᱨᱮᱱᱟᱜ ᱠᱟᱛᱷᱟ ᱠᱚᱦᱚᱸᱭ ᱟᱸᱡᱚᱢ ᱡᱚᱝ ᱠᱟᱱ ᱛᱟᱦᱮᱸᱫ᱾ ᱵᱤᱨᱥᱟᱹᱭ ᱦᱩᱫᱤᱥ ᱠᱮᱫᱟ, ᱢᱩᱱᱰᱟᱹ ᱥᱚᱢᱟᱡᱽ ᱨᱮ ᱫᱤᱠᱩ ᱠᱚᱣᱟᱜ ᱞᱟᱠᱪᱟᱨ ᱵᱚᱞᱚ ᱟᱠᱟᱱ ᱠᱷᱟᱹᱛᱤᱨ ᱢᱩᱱᱰᱟᱹ ᱥᱚᱢᱟᱡᱽ ᱫᱚ ᱱᱤᱛᱚᱜ ᱡᱟᱹᱛᱤᱭᱟᱹᱨᱤ ᱫᱟᱲᱮ ᱵᱟᱝ ᱮ ᱧᱟᱢ ᱫᱟᱲᱮᱭᱟᱜ ᱠᱟᱱᱟ᱾ ᱚᱱᱟᱛᱮ ᱩᱱᱤ ᱫᱚ ᱢᱩᱱᱰᱟᱹ ᱠᱚᱣᱟᱜ ᱢᱟᱨᱮ ᱥᱤᱧ ᱵᱚᱸᱜᱟ ᱫᱷᱚᱨᱚᱢ ᱛᱷᱟᱯᱚᱱ ᱨᱩᱣᱟᱹᱲ ᱨᱮᱱᱟᱜ ᱠᱟᱹᱢᱤ ᱦᱚᱨᱟᱭ ᱦᱟᱛᱟᱣ ᱠᱮᱫᱟ᱾ ᱵᱤᱨᱥᱟᱹᱣᱟᱜ ᱥᱚᱢᱟᱡᱽ ᱥᱩᱫᱷᱟᱹᱨ ᱥᱟᱶᱛᱮ ᱫᱤᱥᱚᱢ ᱨᱮᱱᱟᱜ ᱠᱟᱛᱷᱟ ᱠᱚᱦᱚᱸ ᱫᱤᱥᱚᱢ ᱨᱮᱱ ᱦᱚᱲ ᱠᱚ ᱛᱩᱞᱩᱡ ᱥᱚᱵᱷᱟ ᱥᱚᱢᱤᱛᱤ ᱛᱟᱞᱟᱛᱮ ᱯᱨᱚᱪᱟᱨ ᱮ ᱪᱷᱩᱴᱟᱹᱣ ᱮᱱᱟ᱾ ᱵᱤᱨᱥᱟᱹ ᱢᱮᱫ ᱥᱟᱢᱟᱝ ᱨᱮ ᱥᱚᱨᱠᱟᱨ ᱟᱨ ᱡᱚᱢᱤᱫᱟᱨ ᱠᱚᱣᱟᱜ ᱱᱟᱦᱟᱪᱟᱨ ᱧᱮᱞᱮᱫ ᱛᱟᱦᱮᱸᱫ ᱡᱮ ᱢᱩᱱᱰᱟᱹ ᱥᱚᱢᱟᱡᱟᱜ ᱦᱚᱠ ᱟᱹᱭᱫᱟᱹᱨ ᱛᱤᱸᱜᱩ ᱨᱩᱣᱟᱹᱲ ᱦᱩᱭᱩᱜ ᱠᱷᱟᱱ ᱵᱨᱤᱴᱤᱥ ᱥᱚᱨᱠᱟᱨ ᱡᱚᱢᱤᱫᱟᱨ ᱢᱚᱦᱟᱡᱚᱱ ᱠᱚᱣᱟᱜ ᱩᱪᱪᱷᱮᱫ ᱨᱮᱱᱟᱜ ᱟᱹᱰᱤ ᱞᱟᱹᱠᱛᱤ ᱢᱮᱱᱟᱜᱼᱟ᱾ ᱟᱨ ᱵᱟᱝ ᱦᱩᱭ ᱞᱮᱱᱠᱷᱟᱱ ᱢᱩᱱᱰᱟᱹ ᱠᱚᱣᱟᱜ ᱯᱷᱩᱨᱜᱟᱹᱞ ᱫᱚ ᱛᱤᱥ ᱦᱚᱸ ᱵᱟᱝ ᱥᱮᱴᱮᱨ ᱫᱟᱲᱮᱭᱟᱜᱼᱟ᱾ ᱟᱹᱰᱤ ᱦᱟᱦᱟᱲᱟ, 20 ᱵᱚᱪᱷᱚᱨ ᱨᱮᱱ ᱢᱤᱫᱴᱟᱝ ᱡᱩᱣᱟᱹᱱ ᱠᱚᱲᱟ ᱜᱤᱫᱽᱨᱟᱹ ᱡᱟᱦᱟᱸ ᱞᱮᱠᱟᱛᱮ ᱫᱤᱥᱚᱢ ᱡᱟᱠᱟᱛ ᱢᱤᱫᱴᱟᱝ ᱥᱚᱝᱜᱚᱴᱷᱚᱱ ᱵᱮᱱᱟᱣ ᱠᱟᱛᱮ ᱵᱨᱤᱴᱤᱥ ᱥᱚᱨᱠᱟᱨ ᱨᱮᱱᱟᱜ ᱵᱤᱨᱩᱫᱽ ᱨᱮ ᱞᱟᱹᱲᱦᱟᱹᱭ ᱡᱟᱹᱨᱤ ᱠᱮᱫᱟ, ᱢᱩᱱᱰᱟᱹ ᱠᱚᱭ ᱟᱹᱭᱩᱨ ᱠᱮᱫ ᱠᱚᱣᱟ, ᱱᱚᱣᱟ ᱫᱚ ᱱᱤᱛ ᱨᱮᱦᱚᱸ ᱢᱤᱫᱴᱟᱝ ᱜᱚᱵᱮᱥᱚᱱᱟ ᱵᱤᱥᱚᱭ ᱞᱮᱠᱟᱛᱮ ᱛᱟᱦᱮᱸᱭᱮᱱ ᱜᱮᱭᱟ᱾ ᱵᱤᱨᱥᱟ ᱢᱩᱱᱰᱟᱹ ᱟᱡᱟᱜ ᱟᱱᱫᱳᱞᱚᱱ ᱨᱮ ᱡᱟᱦᱟᱸ ᱠᱟᱹᱢᱤᱦᱚᱨᱟ ᱠᱚᱭ ᱥᱮᱞᱮᱫ ᱞᱮᱫᱟ, ᱚᱱᱟ ᱨᱮᱱᱟᱜ ᱢᱩᱞ ᱵᱤᱥᱚᱭ ᱫᱚ ᱛᱟᱦᱮᱸ ᱠᱟᱱᱟ ᱥᱚᱢᱟᱡᱽ ᱥᱩᱫᱷᱟᱹᱨ ᱟᱨ ᱫᱷᱚᱨᱚᱢ ᱥᱩᱫᱷᱟᱹᱨ ᱨᱮᱱᱟᱜ ᱠᱟᱹᱢᱤ᱾ ᱤᱱᱟᱹ ᱵᱮᱜᱚᱨ ᱛᱮ ᱱᱩᱭ ᱫᱚ ᱯᱮ ᱛᱷᱚᱠ ᱛᱮ ᱞᱟᱹᱲᱦᱟᱹᱭ ᱞᱟᱹᱜᱤᱫ ᱛᱮ ᱫᱚᱞ ᱦᱚᱸᱭ ᱵᱮᱱᱟᱣ ᱠᱮᱫ ᱠᱚᱣᱟ᱾ 1895 ᱨᱮ ᱵᱤᱨᱥᱟᱹ ᱢᱩᱱᱰᱟᱹ ᱫᱚ ᱥᱚᱨᱟᱡᱽ ᱨᱮᱱᱟᱜ ᱮ ᱜᱷᱳᱥᱚᱱᱟ ᱠᱮᱫᱟ᱾ 11/8/98 ᱨᱮ ᱡᱚᱝᱜᱚᱞ ᱨᱟᱡᱽ ᱵᱮᱱᱟᱣ ᱞᱟᱹᱜᱤᱫ ᱛᱮ ᱢᱚᱱᱛᱨᱤ ᱯᱚᱨᱤᱥᱚᱫ ᱮ ᱵᱮᱱᱟᱣ ᱠᱮᱫᱟ᱾ ᱩᱱ ᱫᱚ ᱟᱡᱟᱜ ᱩᱢᱮᱨ ᱛᱟᱦᱮᱸ ᱠᱟᱱᱟ 22 ᱵᱚᱪᱷᱚᱨ᱾ ᱵᱨᱤᱴᱤᱥ ᱥᱚᱨᱠᱟᱨ ᱵᱤᱨᱩᱫᱽ ᱨᱮ ᱠᱷᱩᱞᱟᱹ ᱞᱟᱹᱲᱦᱟᱹᱭ ᱮᱞᱟᱱ ᱠᱮᱫᱟ᱾ 9 ᱡᱟᱱᱩᱣᱟᱨᱤ ᱥᱟᱹᱞ ᱨᱟᱠᱟᱵ ᱵᱩᱨᱩ ᱨᱮ ᱵᱨᱤᱴᱤᱥ ᱯᱷᱟᱹᱫ ᱠᱚ ᱥᱟᱶᱛᱮ ᱵᱤᱨᱥᱟᱹ ᱯᱷᱟᱹᱫ ᱠᱚᱣᱟᱜ ᱟᱹᱰᱤ ᱢᱟᱨᱟᱝ ᱜᱷᱟᱢᱟᱥᱚᱱ ᱞᱟᱹᱲᱦᱟᱹᱭ ᱦᱩᱭᱱᱟ᱾ 3/2/1900 ᱨᱮ ᱵᱤᱨᱥᱟᱹ ᱜᱨᱮᱯᱛᱟᱨ ᱦᱩᱭᱱᱟ᱾ 9/6/1900 ᱨᱮ ᱵᱤᱨᱥᱟᱹ ᱢᱩᱱᱰᱟᱹ ᱨᱚᱦᱚᱥᱭᱚᱡᱚᱱᱚᱠ ᱵᱷᱟᱵᱽᱛᱮ ᱡᱮᱞ ᱨᱮᱭ ᱦᱟᱱᱟ ᱯᱩᱨᱟᱹᱭᱮᱱᱟᱭ᱾ 24 ᱵᱚᱪᱷᱚᱨ ᱩᱢᱮᱨ ᱨᱮ ᱟᱹᱣᱨᱤ ᱯᱩᱨᱟᱹᱜ ᱨᱮᱜᱮ ᱵᱤᱨᱥᱟ ᱢᱩᱱᱰᱟ ᱵᱨᱤᱴᱤᱥ ᱨᱟᱡᱽ ᱞᱟᱲᱟ ᱦᱚᱴᱚ ᱠᱟᱫᱟ᱾ ᱱᱟᱜᱟᱢ ᱨᱮ ᱱᱚᱝᱠᱟᱱ ᱡᱩᱣᱟᱹᱱ ᱫᱤᱥᱚᱢ ᱟᱨ ᱡᱟᱹᱛᱤ ᱞᱟᱹᱜᱤᱫ ᱟᱹᱰᱤ ᱠᱚᱢ ᱜᱮᱠᱚ ᱧᱮᱞ ᱟᱠᱟᱱᱟ᱾ ᱫᱷᱟᱹᱨᱛᱤ ᱡᱟᱠᱟᱛ ᱟᱹᱫᱤᱵᱟᱹᱥᱤ ᱡᱩᱣᱟᱹᱱ ᱠᱚᱨᱮᱱ ᱡᱩᱜᱽ ᱫᱤᱦᱨᱤ ᱞᱮᱠᱟᱛᱮ ᱵᱤᱨᱥᱟ ᱢᱩᱱᱰᱟ ᱫᱚ ᱫᱷᱟᱹᱨᱛᱤ ᱟᱵᱟ ᱞᱮᱠᱟᱛᱮ ᱡᱩᱜᱽ ᱜᱮ ᱛᱤᱨᱮ ᱡᱩᱜᱮ ᱥᱟᱱᱟᱢ ᱠᱚᱴᱷᱮᱱ᱾